ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱦᱤᱥᱴᱨᱤ ᱚᱯᱷ ᱥᱟᱱᱛᱟᱞᱤ ᱞᱤᱴᱟᱨᱮᱪᱟᱨ ᱯᱮᱯᱟᱨ ᱠᱷᱚᱱ ᱞᱟᱠᱪᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱞᱟᱠᱪᱟᱨ ᱢᱤᱫ ᱱᱚᱝᱠᱟᱱ ᱟᱹᱲᱟᱹ ᱠᱟᱱᱟ, ᱡᱟᱦᱟᱸ ᱨᱮ ᱵᱤᱵᱷᱤᱱᱱᱚ ᱦᱚᱲ ᱵᱤᱵᱷᱤᱱᱱᱚ ᱢᱮᱱᱮᱛ ᱨᱮᱱᱟᱜ ᱠᱚ ᱵᱮᱵᱚᱦᱟᱨᱟ᱾ ᱢᱤᱫ ᱥᱟᱶᱦᱮᱫᱤᱭᱟᱹ ᱱᱚᱣᱟ ᱟᱹᱲᱟᱹ ᱫᱚ ᱡᱟᱦᱟᱸ ᱢᱮᱱᱮᱛ ᱛᱮᱭ ᱦᱟᱛᱟᱣᱟ, ᱚᱱᱟ ᱢᱤᱫ ᱥᱟᱫᱷᱟᱨᱚᱱ ᱦᱚᱲ ᱫᱚ ᱩᱭᱦᱟᱹᱨᱟᱭ᱾ ᱮᱱᱛᱮ ᱨᱮᱦᱚᱸ ᱱᱚᱣᱟ ᱟᱹᱲᱟᱹ ᱱᱚᱝᱠᱟ ᱥᱟᱫᱷᱟᱨᱚᱱ ᱧᱮᱞᱚᱜᱚᱜᱼᱟ, ᱮᱱᱛᱮ ᱨᱮᱦᱚᱸ ᱱᱚᱣᱟ ᱨᱮᱱᱟᱜ ᱥᱟᱬᱮᱥᱤᱭᱟᱹ ᱦᱟᱜ ᱰᱷᱚᱝ ᱛᱮ ᱯᱚᱨᱤᱵᱷᱟᱥᱟ ᱮᱢᱚᱜ ᱫᱚ ᱟᱹᱰᱤ ᱢᱩᱥᱠᱤᱞ ᱜᱮᱭᱟ᱾ ᱥᱟᱫᱷᱟᱨᱚᱱ ᱨᱚᱲ ᱨᱚᱯᱚᱲ ᱨᱮ ᱞᱟᱠᱪᱟᱨ ᱨᱮᱱᱟᱜ ᱢᱮᱱᱮᱛ ᱦᱩᱭᱩᱜᱼᱟ ᱥᱤᱞ ᱥᱚᱵᱷᱟᱵ, ᱥᱚᱵᱷᱭᱚ ᱵᱮᱵᱚᱦᱟᱨ ᱟᱨ ᱞᱤᱴᱷᱩᱨ ᱟᱲᱟᱝ᱾ ᱢᱮᱱᱠᱷᱟᱱ ᱢᱟᱱᱣᱟ ᱥᱟᱬᱮᱥ ᱨᱮ ᱥᱮ ᱦᱚᱲ ᱥᱟᱬᱮᱥ ᱨᱮ ᱱᱚᱣᱟ ᱨᱮᱱᱟᱜ ᱜᱟᱹᱦᱤᱨ ᱢᱮᱱᱮᱛ ᱢᱮᱱᱟᱜᱼᱟ᱾ ᱢᱟᱹᱱᱢᱤ ᱢᱤᱫ ᱥᱟᱶᱛᱟ ᱟᱹᱨᱤ ᱡᱤᱵᱽ ᱠᱟᱱᱟ ᱠᱚ, ᱡᱟᱦᱟᱸᱭ ᱯᱩᱥᱩ ᱠᱚ ᱠᱷᱚᱱ ᱵᱷᱮᱜᱟᱨᱟ᱾ ᱩᱱᱠᱩ ᱢᱤᱫ ᱵᱩᱫᱽᱫᱷᱤᱢᱟᱱ ᱟᱨ ᱛᱚᱨᱠᱚ ᱟᱨ ᱚᱠᱛᱟᱦᱟᱱ ᱡᱤᱵᱽ ᱠᱟᱱᱟ ᱠᱚ᱾ ᱱᱚᱣᱟ ᱠᱟᱨᱚᱱ ᱛᱮᱜᱮ ᱩᱱᱠᱩ ᱯᱟᱹᱨᱤᱥ ᱠᱚ ᱵᱮᱵᱚᱦᱟᱨᱟ᱾ ᱪᱤᱱᱦᱟᱹ ᱦᱚᱛᱮᱛᱮ ᱟᱠᱚᱣᱟᱜ ᱢᱚᱱᱮ ᱠᱟᱛᱷᱟ ᱠᱚ ᱥᱚᱫᱚᱨᱟ ᱟᱨ ᱞᱟᱠᱪᱟᱨ ᱨᱮᱱᱟᱜ ᱠᱚ ᱵᱮᱱᱟᱣᱟ᱾ ᱯᱩᱥᱩ ᱥᱟᱶᱛᱟ ᱨᱮ ᱞᱟᱠᱪᱟᱨ ᱨᱮᱱᱟᱜ ᱠᱚᱱ ᱧᱩᱛᱩᱢ ᱜᱮ ᱵᱟᱹᱱᱩᱜᱼᱟ, ᱢᱮᱱᱠᱷᱟᱱ ᱞᱟᱠᱪᱟᱨ ᱢᱟᱱᱣᱟ ᱥᱟᱶᱛᱟ ᱨᱮᱱᱟᱜ ᱢᱩᱲᱩᱫ ᱦᱟᱢᱟᱞ ᱠᱟᱱᱟ᱾ ᱢᱟᱹᱱᱢᱤ ᱠᱚ ᱯᱨᱚᱠᱨᱤᱛᱤ ᱥᱮᱫ ᱠᱤᱪᱷᱩ ᱱᱚᱝᱠᱟᱱ ᱢᱚᱱᱮ ᱟᱨ ᱦᱚᱲᱢᱚ ᱨᱮᱱᱟᱜ ᱦᱟᱢᱟᱞ ᱠᱚ ᱧᱟᱢᱚᱜᱼᱟ, ᱡᱟᱦᱟᱸ ᱠᱟᱨᱚᱱ ᱛᱮ ᱩᱱᱠᱩ ᱞᱟᱠᱪᱟᱨ ᱨᱮᱱᱟᱜ ᱵᱮᱱᱟᱣ ᱦᱩᱭ ᱫᱟᱲᱮ ᱟᱠᱟᱣᱟᱫᱼᱟ᱾ ᱞᱟᱠᱪᱟᱨ ᱢᱟᱱᱣᱟ ᱥᱟᱶᱛᱟ ᱨᱮᱭᱟᱜ ᱢᱩᱲᱩᱫ ᱵᱤᱥᱮᱥᱚᱛ ᱥᱮ ᱦᱟᱢᱟᱞ ᱠᱟᱱᱟ, ᱢᱮᱱᱠᱷᱟᱱ ᱱᱚᱣᱟ ᱟᱹᱲᱟᱹ ᱨᱮᱱᱟᱜ ᱯᱚᱨᱤᱵᱷᱟᱥᱟ ᱟᱹᱰᱤ ᱜᱮ ᱢᱩᱥᱠᱤᱞ ᱧᱮᱞᱚᱜᱚᱜᱼᱟ᱾ ᱵᱤᱵᱷᱤᱱᱱᱚ ᱵᱩᱫᱽᱫᱷᱤᱡᱤᱵᱤᱭᱟᱱ ᱠᱚ ᱱᱚᱣᱟ ᱡᱩᱫᱟᱹ ᱡᱩᱫᱟᱹ ᱢᱮᱱ ᱛᱮᱠᱚ ᱠᱚᱭᱚᱜ ᱟᱠᱟᱫᱟ᱾ ᱵᱤᱫᱽᱣᱟᱱ ᱠᱚᱣᱟᱜ ᱵᱤᱪᱟᱹᱨ ᱠᱚ ᱧᱮᱞ ᱢᱟᱲᱟᱝ ᱨᱮ ᱟᱵᱚ ᱫᱚᱨᱠᱟᱨ ᱟᱵᱚᱣᱟᱜ ᱠᱤ ᱞᱟᱠᱪᱟᱨ ᱨᱮᱱᱟᱜ ᱵᱤᱥᱚᱭ ᱥᱮ ᱥᱟᱛᱟᱢ ᱨᱮ ᱠᱤᱪᱷᱩ ᱵᱟᱰᱟᱭ ᱫᱚᱨᱠᱟᱨᱟ᱾ ᱡᱷᱚᱛᱚ ᱠᱷᱚᱱ ᱪᱮᱛᱟᱱ ᱨᱮ ᱢᱟᱹᱱᱢᱤ ᱠᱚᱣᱟᱜ ᱞᱟᱦᱟᱱᱛᱤ ᱦᱟᱛᱟᱝ ᱠᱟᱱᱟ᱾ ᱩᱱᱠᱩᱣᱟᱜ ᱞᱟᱥᱮᱨ ᱦᱟᱛᱟᱝ ᱜᱮ ᱡᱷᱚᱛᱚ ᱠᱷᱚᱱ ᱢᱟᱨᱟᱝ ᱫᱟᱲᱮ ᱠᱟᱱᱟ, ᱡᱟᱦᱟᱸ ᱮᱴᱟᱜ ᱡᱤᱭᱟᱹᱞᱤ ᱠᱷᱚᱱ ᱠᱚ ᱡᱩᱫᱟᱹ ᱠᱚᱣᱟ᱾ ᱥᱟᱬᱮᱥᱤᱭᱟᱹ ᱠᱚᱣᱟᱜ ᱚᱱᱩᱢᱟᱱ ᱢᱮᱱᱟᱜᱼᱟ ᱡᱮ ᱡᱟᱹᱥᱛᱤ ᱩᱛᱱᱟᱹᱣᱟᱱ ᱯᱩᱥᱩ ᱮᱯ ᱨᱮᱱᱟᱜ ᱫᱟᱲᱮ 450 ᱥᱤᱥᱤ ᱢᱮᱱᱟᱜᱼᱟ, ᱢᱮᱱᱠᱷᱟᱱ ᱢᱤᱫ ᱥᱟᱫᱷᱟᱨᱚᱱ ᱢᱟᱹᱱᱢᱤᱭᱟᱜ ᱫᱟᱲᱮ 1250 ᱥᱤᱥᱤ ᱦᱩᱭᱩᱜᱼᱟ᱾ ᱱᱚᱣᱟ ᱫᱟᱲᱮ ᱦᱟᱛᱟᱝ ᱦᱚᱛᱮᱛᱮ ᱢᱟᱹᱱᱢᱤ ᱩᱭᱦᱟᱹᱨ ᱵᱤᱪᱟᱹᱨ ᱫᱟᱲᱮᱭᱟᱜᱼᱟᱭ, ᱛᱚᱨᱠᱚ ᱥᱮ ᱚᱠᱛᱟ ᱫᱟᱲᱮᱭᱟᱜᱼᱟᱭ, ᱠᱟᱨᱚᱠ ᱟᱨ ᱠᱟᱨᱚᱠ ᱨᱮᱱᱟᱜ ᱛᱟᱞᱟᱨᱮ ᱥᱚᱢᱵᱚᱱᱫᱷ ᱛᱷᱟᱯᱚᱱ ᱫᱟᱲᱮᱭᱟᱜᱼᱟ᱾ ᱩᱱᱤ ᱱᱚᱣᱟ ᱞᱟᱥᱮᱨ ᱫᱟᱲᱮ ᱦᱚᱛᱮᱛᱮ ᱛᱮᱜᱮ ᱱᱟᱣᱟ ᱱᱟᱣᱟᱭ ᱟᱵᱤᱥᱠᱟᱨ ᱫᱟᱲᱮᱭᱟᱜᱼᱟ ᱟᱨ ᱟᱸᱴ ᱡᱟᱞᱟ ᱥᱚᱢᱚᱥᱥᱟ ᱠᱚᱨᱮᱱᱟᱜ ᱦᱚᱸᱭ ᱥᱚᱞᱦᱮ ᱠᱮᱭᱟᱭ᱾ ᱢᱮᱱᱠᱷᱟᱱ ᱱᱚᱣᱟ ᱱᱤᱠᱚᱥ ᱥᱟᱞᱟᱜ ᱚᱰᱚᱠᱚᱜ ᱩᱪᱤᱛ ᱵᱟᱝ ᱠᱟᱱᱟ᱾ ᱱᱚᱣᱟ ᱨᱮ ᱥᱟᱹᱨᱤᱭᱟᱜ ᱦᱩᱭᱩᱜᱼᱟ ᱡᱮ ᱢᱟᱹᱱᱢᱤ ᱟᱨ ᱯᱩᱥᱩ ᱠᱚᱣᱟᱜ ᱦᱟᱛᱟᱝ ᱫᱟᱲᱮ ᱨᱮ ᱠᱮᱵᱚᱞ ᱢᱟᱛᱨᱚ ᱰᱤᱜᱽᱨᱤ ᱨᱮᱱᱟᱜ ᱵᱷᱮᱫ ᱥᱮ ᱚᱱᱛᱚᱨ ᱢᱮᱱᱟᱜᱼᱟ᱾ ᱱᱚᱣᱟ ᱨᱮ ᱥᱟᱹᱨᱤᱭᱟᱜ ᱯᱨᱚᱠᱟᱨ ᱥᱮ ᱠᱟᱭᱤᱱᱰ ᱨᱮᱱᱟᱜ ᱦᱚᱸ ᱚᱱᱛᱚᱨ ᱦᱩᱭᱩᱜᱼᱟ᱾ ᱱᱚᱣᱟ ᱢᱚᱱᱮ ᱫᱟᱲᱮ ᱥᱮ ᱢᱟᱱᱚᱥᱤᱠ ᱫᱟᱲᱮ ᱨᱮᱱᱟᱜ ᱠᱟᱨᱚᱱ ᱢᱟᱹᱱᱢᱤ ᱯᱚᱨᱚᱠᱤᱛ ᱪᱤᱱᱦᱟᱹ ᱥᱮ ᱥᱤᱢᱵᱚᱞ ᱵᱮᱱᱟᱣ ᱠᱟᱛᱮ ᱚᱱᱟ ᱢᱮᱱᱮᱛ ᱥᱮ ᱚᱨᱛᱷᱚ ᱠᱚ ᱮᱢᱟᱦᱟᱜᱼᱟ᱾ ᱱᱚᱣᱟ ᱟᱫᱷᱟᱨ ᱛᱮ ᱯᱟᱹᱨᱥᱤ ᱨᱮᱱᱟᱜ ᱞᱟᱦᱟ ᱦᱩᱭ ᱟᱠᱟᱱᱟ᱾ ᱟᱨ ᱯᱟᱹᱨᱥᱤ ᱫᱚ ᱢᱟᱹᱱᱢᱤᱭᱟᱜ ᱞᱟᱠᱪᱟᱨ ᱨᱮ ᱵᱟᱹᱲᱛᱤ ᱜᱚᱲᱚᱭ ᱮᱢ ᱟᱠᱟᱫᱼᱟ᱾ ᱯᱚᱥᱩ ᱠᱚ ᱯᱟᱹᱨᱥᱤ ᱵᱟᱝ ᱠᱚ ᱵᱮᱱᱟᱣ ᱫᱟᱲᱮᱭᱟᱜᱼᱟ, ᱢᱮᱱᱠᱷᱟᱱ ᱢᱟᱹᱱᱢᱤ ᱫᱚ ᱯᱟᱹᱨᱥᱤ ᱦᱚᱛᱮᱛᱮ ᱞᱟᱠᱪᱟᱨ ᱠᱚ ᱵᱮᱱᱟᱣᱟ, ᱵᱟᱰᱟᱭᱟᱠᱚ, ᱩᱛᱱᱟᱹᱣᱟᱠᱚ ᱟᱨ ᱯᱟᱥᱱᱟᱣ ᱨᱮ ᱠᱟᱹᱢᱤ ᱜᱚᱲᱚ ᱠᱚ ᱦᱟᱛᱟᱣ ᱟᱠᱟᱫᱼᱟ᱾ ᱢᱟᱹᱱᱢᱤ ᱢᱤᱫ ᱥᱟᱶᱛᱟ ᱟᱹᱨᱤ ᱡᱤᱵᱽ ᱠᱟᱱᱟ ᱠᱚ᱾ ᱩᱱᱠᱩ ᱥᱟᱶᱛᱟ ᱨᱮᱠᱚ ᱡᱟᱱᱟᱢᱚᱜᱼᱟ, ᱥᱟᱶᱛᱟ ᱨᱮ ᱛᱟᱦᱮᱸ ᱠᱟᱛᱮ ᱟᱡᱟᱜ ᱫᱚᱨᱠᱟᱨ ᱮ ᱯᱩᱨᱟᱹᱣ ᱛᱟᱭᱟᱭ ᱟᱨ ᱥᱟᱶᱛᱟ ᱨᱤᱱ ᱦᱚᱲ ᱠᱚ ᱮᱯᱮᱢ ᱪᱟᱯᱟᱞᱟᱠᱚ᱾ ᱥᱟᱶᱛᱟ ᱢᱤᱫ ᱵᱤᱥᱮᱥᱛᱟ ᱠᱟᱱᱟ, ᱡᱟᱦᱟᱸ ᱨᱮᱱᱟᱜ ᱠᱤᱪᱷᱩ ᱱᱤᱭᱚᱢ ᱥᱮ ᱟᱹᱱ, ᱥᱤᱫᱽᱫᱷᱟᱱᱛᱚ, ᱯᱨᱚᱛᱤᱢᱟᱱ ᱟᱨ ᱫᱟᱢ ᱦᱩᱭᱩᱜᱼᱟ᱾ ᱯᱨᱚᱛᱮᱠ ᱦᱚᱲ ᱠᱚ ᱱᱚᱣᱟ ᱠᱚ ᱵᱟᱛᱟᱣ ᱛᱮ ᱦᱩᱭ ᱟᱠᱚᱣᱟ᱾ ᱵᱤᱵᱷᱤᱱᱱᱚ ᱦᱚᱲ ᱠᱚ ᱥᱚᱢᱩᱦᱚ ᱟᱨ ᱥᱚᱝᱥᱛᱷᱟ ᱨᱮᱱᱟᱜ ᱥᱚᱢᱵᱚᱱᱫᱷᱚ ᱟᱨ ᱚᱫᱷᱤᱠᱟᱨ ᱟᱨ ᱠᱚᱨᱛᱚᱵᱵᱚ ᱱᱚᱣᱟ ᱦᱚᱛᱮᱡ ᱛᱮ ᱯᱩᱥᱴᱟᱹᱣ ᱦᱩᱭᱩᱜᱼᱟ᱾ ᱱᱚᱣᱟ ᱜᱮ ᱠᱟᱨᱚᱱ ᱠᱟᱱᱟ, ᱱᱚᱣᱟ ᱯᱚᱫᱽᱫᱷᱚᱛᱤ ᱟᱨ ᱯᱨᱚᱛᱤᱢᱟᱱ ᱥᱟᱶᱛᱟ ᱨᱮ ᱢᱤᱫ ᱯᱤᱲᱦᱤ ᱠᱷᱚᱱ ᱫᱚᱥᱟᱨ ᱯᱤᱲᱦᱤ ᱛᱮ ᱩᱪᱟᱹᱲᱚᱜᱼᱟ ᱟᱨ ᱱᱚᱣᱟ ᱜᱮ ᱥᱟᱶᱛᱟ ᱟᱹᱨᱤ ᱵᱤᱨᱟᱥᱚᱛ ᱥᱮ ᱥᱳᱥᱟᱞ ᱦᱮᱨᱤᱴᱮᱡᱽ ᱨᱮᱱᱟᱜ ᱨᱩᱯ ᱨᱮ ᱛᱷᱟᱯᱚᱱ ᱛᱟᱦᱮᱱᱟ᱾ ᱱᱚᱣᱟ ᱫᱟᱲᱮ ᱦᱟᱹᱱᱤ ᱱᱟᱹᱭ ᱴᱷᱮᱱ ᱠᱷᱚᱱ ᱠᱚ ᱪᱮᱫᱟ᱾ ᱱᱚᱣᱟ ᱞᱮᱠᱟ ᱱᱚᱣᱟ ᱥᱟᱱᱟᱢ ᱱᱤᱭᱚᱢ, ᱜᱮᱭᱟᱱ, ᱯᱨᱚᱛᱤᱢᱟᱱ, ᱢᱩᱞᱞᱚ ᱥᱮ ᱫᱟᱢ ᱟᱨ ᱯᱨᱚᱛᱷᱟ ᱠᱚ ᱥᱟᱶᱛᱟ ᱨᱮ ᱚᱵᱷᱳᱣᱛᱤᱠ ᱞᱟᱠᱪᱟᱨ ᱥᱮ ᱱᱚᱱ ᱢᱮᱴᱮᱨᱤᱭᱟᱞ ᱠᱟᱞᱪᱟᱨ ᱵᱮᱱᱟᱣ ᱜᱚᱫᱚᱜᱼᱟ᱾ ᱦᱚᱲ ᱟᱡᱟᱜ ᱫᱚᱨᱠᱟᱨ ᱨᱮᱱᱟᱜ ᱯᱩᱨᱟᱹᱣ ᱞᱟᱹᱜᱤᱫ ᱟᱨ ᱡᱤᱭᱚᱱ ᱨᱮ ᱥᱩᱡ ᱧᱟᱢ ᱞᱟᱹᱜᱤᱫ ᱠᱤᱪᱷᱩ ᱡᱚᱱᱛᱨᱚᱯᱟᱹᱛᱤ, ᱚᱲᱟᱜ ᱫᱩᱣᱟᱹᱨ, ᱢᱮᱥᱤᱱ ᱨᱮᱱᱟᱜ ᱠᱚ ᱵᱮᱱᱟᱣᱟ, ᱡᱟᱦᱟᱸ ᱨᱮᱫᱚ ᱵᱷᱳᱣᱛᱤᱠ ᱞᱟᱠᱪᱟᱨ ᱥᱮ ᱢᱮᱴᱮᱨᱤᱭᱟᱞ ᱠᱟᱞᱪᱟᱨ ᱠᱚ ᱞᱟᱹᱭᱟ᱾ ᱞᱟᱠᱪᱟᱨ ᱨᱮᱱᱟᱜ ᱦᱚᱛᱮᱛᱮ ᱵᱟᱱᱟᱨ ᱯᱚᱠᱠᱷᱚ ᱵᱷᱳᱣᱛᱤᱠ ᱟᱨ ᱚᱵᱷᱳᱣᱛᱤᱠ ᱢᱟᱱᱟᱣ ᱦᱚᱛᱮᱛᱮ ᱢᱟᱹᱱᱢᱤ ᱦᱚᱛᱮᱛᱮ ᱵᱮᱱᱟᱣ ᱟᱠᱟᱱᱟ, ᱡᱮᱢᱚᱱ ᱚᱛ ᱦᱟᱥᱟ, ᱫᱟᱜ, ᱵᱤᱨ ᱵᱩᱨᱩ, ᱦᱚᱭ, ᱢᱮᱲᱦᱮᱫ ᱮᱢᱟᱱ᱾ ᱦᱚᱵᱚᱞ ᱟᱡᱟᱜ ᱚᱱᱩᱥᱟᱨ ᱞᱟᱠᱪᱟᱨ ᱪᱮᱫ ᱟᱠᱟᱫ ᱵᱮᱵᱚᱦᱟᱨ ᱯᱨᱚᱛᱤᱢᱟᱱ ᱨᱮᱱᱟᱜ ᱡᱚᱛᱚ ᱡᱟᱨᱣᱟ ᱠᱟᱛᱷᱟ ᱠᱟᱱᱟ᱾ ᱦᱚᱨᱥ ᱠᱚᱵᱤᱥᱴᱚᱨ ᱟᱜ ᱵᱤᱪᱟᱹᱨ ᱠᱟᱱᱟ ᱡᱮ ᱞᱟᱠᱪᱟᱨ ᱢᱟᱱᱚᱵ ᱥᱟᱥᱛᱨᱚ ᱢᱟᱱᱟᱣ ᱨᱮᱱᱟᱜ ᱚᱱᱟ ᱯᱚᱫᱽᱫᱷᱚᱛᱤ ᱨᱮᱱᱟᱜ ᱚᱫᱽᱫᱷᱚᱭᱚᱱ, ᱡᱟᱦᱟᱸ ᱩᱱᱤ ᱟᱡᱟᱜ ᱯᱨᱟᱠᱨᱤᱛᱤᱠ, ᱯᱚᱨᱭᱟᱵᱚᱨᱚᱱ ᱥᱮ ᱥᱚᱢᱟᱱ ᱥᱤᱨᱡᱟᱹᱣ ᱞᱟᱹᱜᱤᱫ ᱜᱮ ᱵᱮᱱᱟᱣ ᱟᱠᱟᱫᱟᱭ᱾ ᱟᱨ ᱥᱟᱶᱛᱟ ᱟᱹᱨᱤ, ᱯᱚᱨᱭᱟᱵᱚᱨᱚᱱ ᱟᱨ ᱯᱨᱚᱛᱷᱟ ᱠᱚ ᱡᱟᱦᱟᱸ ᱞᱮᱠᱟ ᱪᱮᱫᱚᱜᱼᱟ, ᱚᱱᱠᱟᱜᱮ ᱢᱤᱫ ᱯᱤᱲᱦᱤ ᱠᱷᱚᱱ ᱫᱚᱥᱟᱨ ᱯᱤᱲᱦᱤ ᱫᱷᱟᱹᱵᱤᱡ ᱵᱚᱫᱚᱞᱚᱜ ᱨᱮᱱᱟᱜ᱾ ᱯᱟᱹᱨᱥᱤ ᱨᱮᱱᱟᱜ ᱥᱚᱢᱵᱚᱱᱫᱷᱚ ᱨᱮ ᱡᱷᱚᱛᱚ ᱠᱷᱚᱱ ᱯᱩᱭᱞᱩ ᱢᱟᱱᱣᱟ ᱥᱟᱬᱮᱥᱤᱭᱟᱹ ᱢᱟᱱᱚᱵ ᱵᱤᱜᱽᱜᱟᱱᱤᱠ ᱡᱟᱦᱟᱸᱨᱮ ᱢᱤᱫ ᱥᱟᱬᱮᱥᱤᱭᱟᱹ ᱢᱮᱱᱛᱮ ᱱᱚᱣᱟ ᱟᱹᱲᱟᱹ ᱞᱟᱠᱪᱟᱨ ᱨᱮᱱᱟᱜ ᱯᱚᱨᱤᱵᱷᱟᱥᱟ ᱮᱢ ᱟᱠᱟᱫᱟᱭ᱾ ᱤ ᱵᱷᱤ ᱴᱟᱭᱞᱚᱨᱟᱜ ᱢᱚᱛ ᱞᱮᱠᱟᱛᱮ, ᱞᱟᱠᱪᱟᱨ ᱚᱱᱟ ᱢᱩᱥᱠᱤᱞ ᱵᱷᱟᱜᱽ ᱠᱟᱱᱟ ᱡᱟᱦᱟᱸ ᱵᱷᱤᱛᱨᱤ ᱨᱮ ᱜᱮᱭᱟᱱ, ᱵᱤᱥᱥᱟᱥ, ᱠᱚᱞᱟ, ᱱᱳᱭᱛᱤᱠᱚᱛᱟ, ᱠᱟᱹᱱᱩᱱ, ᱯᱨᱚᱛᱷᱟ ᱟᱨ ᱡᱚᱛᱚ ᱞᱮᱠᱟᱱᱟᱜ ᱨᱮᱱᱟᱜ ᱥᱟᱢᱟᱱᱛᱟ ᱟᱨ ᱦᱮᱣᱟ ᱠᱚ ᱦᱤᱡᱩᱜᱼᱟ, ᱡᱟᱦᱟᱸ ᱢᱟᱹᱱᱢᱤ ᱥᱟᱶᱛᱟ ᱨᱮ ᱢᱤᱫ ᱥᱚᱫᱚᱥᱥᱚ ᱨᱩᱯ ᱨᱮ ᱧᱟᱢᱚᱜᱼᱟ᱾ ᱴᱟᱭᱞᱚᱨᱟᱜ ᱯᱚᱨᱤᱵᱷᱟᱥᱟ ᱟᱹᱰᱤ ᱵᱮᱯᱚᱠ ᱜᱟᱲᱦᱚᱜᱼᱟ᱾ ᱩᱱᱤ ᱯᱳᱭᱞᱳ ᱯᱳᱭᱞᱳ ᱞᱟᱠᱪᱟᱨ ᱟᱹᱲᱟᱹ ᱨᱮᱱᱟᱜ ᱢᱤᱫ ᱥᱟᱬᱮᱥᱤᱭᱟᱹ ᱟᱨ ᱯᱟᱥᱱᱟᱣ ᱥᱮ ᱵᱤᱥᱛᱟᱨ ᱨᱩᱯ ᱨᱮ ᱯᱚᱨᱤᱵᱷᱟᱥᱤᱛ ᱠᱟᱛᱮ ᱢᱤᱫ ᱢᱚᱦᱚᱛᱛᱚᱯᱩᱨᱱᱚ ᱮᱱᱮᱢ ᱢᱮᱱᱟᱜᱼᱟ᱾ ᱢᱮᱱᱠᱷᱟᱱ ᱠᱤᱪᱷᱩ ᱟᱞᱳᱪᱚᱱᱟ ᱨᱮᱠᱚ ᱞᱟᱹᱭᱟ, ᱴᱟᱭᱞᱚᱨᱟᱜ ᱯᱚᱨᱤᱵᱷᱟᱥᱟ ᱨᱮ ᱡᱷᱚᱛᱚ ᱠᱷᱚᱱ ᱢᱟᱨᱟᱝ ᱫᱳᱥ ᱦᱮᱱᱟᱜᱼᱟ᱾ ᱚᱱᱟᱨᱮ ᱞᱟᱠᱪᱟᱨ ᱨᱮᱱᱟᱜ ᱚᱵᱷᱳᱛᱤᱠ ᱯᱚᱠᱠᱷᱚ ᱨᱮ ᱡᱳᱨ ᱮᱢ ᱟᱠᱟᱫᱼᱟᱭ ᱟᱨ ᱱᱚᱣᱟ ᱨᱮᱱᱟᱜ ᱵᱷᱳᱛᱤᱠ ᱥᱚᱢᱵᱚᱱᱫᱷ ᱛᱮ ᱮᱠᱫᱚᱢ ᱜᱮ ᱟᱲᱟᱜ ᱜᱤᱰᱤ ᱟᱠᱟᱫᱼᱟᱭ᱾ ᱴᱟᱭᱞᱚᱨᱟᱜ ᱱᱤᱭᱚᱢ ᱟᱸᱡᱚᱢ ᱠᱚ ᱵᱤᱪᱟᱹᱨ ᱨᱮ ᱱᱚᱣᱟ ᱯᱚᱨᱤᱵᱷᱟᱥᱟ ᱵᱷᱤᱛᱤᱨ ᱨᱮ ᱦᱮᱣᱟ ᱠᱚ ᱟᱨ ᱡᱳᱜᱽᱜᱚᱛᱟ ᱠᱷᱚᱱ ᱴᱟᱭᱞᱚᱨ ᱫᱚ ᱚᱯᱨᱚᱛᱛᱚᱠᱠᱷᱚ ᱨᱩᱯ ᱛᱮ ᱞᱟᱠᱪᱟᱨ ᱨᱮᱱᱟᱜ ᱵᱷᱳᱛᱤᱠ ᱯᱚᱠᱠᱷᱚ ᱥᱮᱫ ᱩᱫᱩᱜ ᱟᱠᱟᱫᱼᱟᱭ᱾ ᱯᱤᱰᱤᱝᱴᱚᱱᱟᱜ ᱠᱟᱛᱷᱟ ᱞᱮᱠᱟᱛᱮ, ᱞᱟᱠᱪᱟᱨ ᱵᱷᱳᱛᱤᱠ ᱟᱨ ᱢᱚᱱᱮ ᱨᱮᱱᱟᱜ ᱯᱚᱨᱭᱟᱵᱚᱨᱚᱱ ᱨᱮᱱᱟᱜ ᱚᱱᱟ ᱟᱱᱟᱴ ᱨᱩᱯ ᱠᱟᱱᱟ, ᱡᱟᱦᱟᱸ ᱦᱚᱛᱮᱛᱮ ᱢᱟᱹᱱᱢᱤ ᱟᱠᱚᱣᱟᱜ ᱫᱚᱨᱠᱟᱨ ᱠᱚ ᱯᱩᱨᱟᱹᱣᱟ ᱟᱨ ᱟᱠᱚᱣᱟᱜ ᱦᱚᱭ ᱦᱤᱸᱥᱤᱫ ᱥᱟᱶ ᱥᱟᱶ ᱡᱚᱯᱲᱟᱣ ᱞᱮᱠᱟ ᱠᱚ ᱵᱮᱱᱟᱣᱟ᱾ ᱟᱨ ᱞᱤᱞᱴᱚᱱ ᱦᱟᱜ ᱢᱚᱛ ᱨᱮ ᱱᱚᱣᱟ ᱞᱟᱹᱭ ᱮᱫᱼᱟ, ᱞᱟᱠᱪᱟᱨ ᱜᱮᱭᱟᱱ, ᱢᱚᱱ, ᱟᱠᱨᱤᱛᱤ ᱟᱨ ᱯᱨᱚᱠᱨᱤᱛᱤ ᱵᱮᱵᱚᱦᱟᱨ ᱨᱮᱱᱟᱜ ᱯᱨᱚᱛᱤᱢᱟᱱ ᱟᱨ ᱜᱩᱴ ᱠᱟᱱᱟ, ᱡᱟᱦᱟᱸ ᱥᱟᱶᱛᱟ ᱨᱤᱱ ᱥᱚᱫᱚᱥᱥᱚ ᱦᱚᱛᱮᱛᱮ ᱩᱪᱟᱹᱲᱚᱜ ᱟᱨ ᱚᱱᱟ ᱨᱮᱱᱟᱜ ᱥᱟᱱᱟᱢ ᱚᱫᱷᱤᱠᱟᱨ ᱛᱟᱦᱮᱱᱟ᱾ ᱱᱚᱝᱠᱟ ᱠᱟᱛᱮ ᱟᱵᱚ ᱵᱚ ᱧᱮᱞ ᱠᱮᱭᱟ ᱡᱮ ᱞᱟᱠᱪᱟᱨ ᱨᱮᱱᱟᱜ ᱯᱚᱨᱤᱵᱷᱟᱥᱟ ᱥᱚᱢᱵᱚᱱᱫᱷᱚ ᱛᱩᱞᱩᱡ ᱵᱤᱵᱷᱤᱱᱱᱚ ᱢᱟᱱᱚᱵ ᱥᱟᱥᱛᱨᱚ ᱥᱮ ᱦᱚᱲ ᱥᱟᱬᱮᱥ ᱠᱚᱣᱟᱜ ᱵᱤᱪᱟᱹᱨ ᱨᱮ ᱵᱷᱮᱫ ᱢᱮᱱᱟᱜᱼᱟ᱾ ᱞᱟᱠᱪᱟᱨ ᱨᱮᱱᱟᱜ ᱵᱤᱥᱮᱥᱛᱟ, ᱥᱯᱮᱥᱟᱞ ᱯᱷᱤᱪᱟᱨᱥ ᱚᱯᱷ ᱠᱟᱞᱪᱟᱨ᱾ ᱯᱳᱭᱞᱳ ᱨᱮᱱᱟᱜ, ᱞᱟᱠᱪᱟᱨ ᱨᱮᱱᱟᱜ ᱵᱮᱱᱟᱣ ᱠᱚᱫᱚ ᱢᱟᱹᱱᱢᱤᱭᱟᱜ ᱠᱟᱱᱟ᱾ ᱟᱵᱚ ᱵᱚᱱ ᱵᱟᱰᱟᱭᱟ ᱢᱟᱹᱱᱢᱤᱭᱟᱜ ᱞᱟᱥᱮᱨ ᱦᱟᱛᱟᱝ ᱫᱟᱲᱮ ᱯᱩᱥᱩ ᱠᱷᱚᱱ ᱫᱚ ᱟᱹᱰᱤ ᱪᱮᱛᱟᱱᱟ᱾ ᱟᱵᱚᱣᱟᱜ ᱦᱟᱛᱟᱝ ᱦᱚᱛᱮ ᱛᱮᱜᱮ ᱢᱟᱹᱱᱢᱤ ᱟᱴᱟᱜ ᱠᱚᱦᱚᱸ ᱵᱚ ᱠᱟᱢᱟᱭ ᱥᱚᱡᱷᱮᱭᱟ᱾ ᱵᱮᱵᱷᱟᱨ ᱦᱚᱛᱮ ᱛᱮ ᱜᱮᱭᱟᱱ ᱚᱨᱡᱚᱱᱟ, ᱯᱟᱹᱨᱥᱤ ᱨᱮᱱᱟᱜ ᱵᱮᱱᱟᱣ ᱜᱟᱱᱚᱜᱼᱟ᱾ ᱟᱨ ᱥᱟᱶᱛᱟ ᱟᱹᱨᱤ ᱨᱮᱱᱟᱜ ᱢᱟᱨᱮᱱᱟᱜ ᱟᱹᱨᱤᱪᱟᱹᱞᱤ ᱫᱚ ᱢᱤᱫ ᱵᱚᱝᱥᱚ ᱠᱷᱚᱱ ᱟᱨ ᱢᱤᱫ ᱮᱴᱟᱜ ᱵᱚᱝᱥᱚ ᱛᱮᱭ ᱩᱪᱟᱹᱲᱚᱜᱼᱟ᱾ ᱟᱡᱟᱜ ᱦᱟᱛᱟᱝ ᱟᱨ ᱦᱚᱲᱢᱚ ᱨᱮᱱᱟᱜ ᱠᱷᱚᱢᱚᱛᱟ ᱞᱮᱠᱟ ᱛᱮᱜᱮ ᱢᱟᱱᱣᱟ ᱞᱟᱠᱪᱟᱨ ᱨᱮᱱᱟᱜ ᱠᱚ ᱵᱮᱱᱟᱣᱟ ᱟᱨ ᱩᱛᱱᱟᱹᱣ ᱫᱟᱲᱮ ᱟᱠᱟᱫ ᱟᱠᱚ᱾ ᱠᱚᱞᱟ, ᱜᱮᱭᱟᱱ, ᱯᱨᱚᱛᱤᱢᱟᱱ, ᱵᱤᱵᱷᱟᱱᱟᱨ, ᱚᱲᱟᱜ ᱥᱟᱢᱟᱱ ᱟᱨ ᱞᱩᱜᱽᱲᱤᱡ ᱠᱤᱪᱨᱤᱡ ᱞᱮᱠᱟᱱ ᱥᱟᱢᱟᱱ ᱨᱮᱱᱟᱜ ᱦᱚᱲ ᱜᱮᱠᱚ ᱵᱮᱱᱟᱣ ᱟᱠᱟᱫᱟ᱾ ᱯᱨᱟᱠᱨᱤᱛᱤᱠ ᱥᱟᱢᱟᱱ, ᱱᱮᱪᱟᱨᱟᱞ ᱚᱵᱡᱮᱠᱴᱥ ᱡᱮᱢᱚᱱ ᱫᱟᱜ, ᱥᱮᱸᱜᱮᱞ, ᱫᱷᱟᱹᱨᱛᱤ, ᱵᱩᱨᱩ ᱮᱢᱟᱱ ᱠᱚ᱾ ᱵᱟᱨ ᱨᱮᱭᱟᱜ ᱞᱟᱠᱪᱟᱨ ᱪᱮᱫ ᱟᱠᱟᱫ ᱵᱮᱵᱚᱦᱟᱨ ᱠᱟᱱᱟ? ᱢᱟᱹᱱᱢᱤᱭᱟᱜ ᱵᱮᱵᱚᱦᱟᱨ ᱠᱤᱪᱷᱩ ᱫᱚ ᱯᱨᱚᱠᱨᱤᱛᱤ ᱠᱟᱱᱟ, ᱯᱩᱨᱟᱱᱤ ᱢᱟᱨᱮ ᱥᱟᱥᱛᱨᱚ ᱠᱟᱱᱟ ᱟᱨ ᱠᱤᱪᱷᱩ ᱫᱚ ᱪᱮᱫ ᱟᱠᱟᱫᱟᱜ ᱢᱟᱹᱱᱢᱤ ᱟᱡᱟᱜ ᱡᱟᱱᱟᱢ ᱠᱷᱚᱱ ᱜᱮ ᱞᱟᱠᱪᱟᱨ ᱫᱚ ᱧᱮᱞ ᱟᱨ ᱪᱮᱫᱟᱭ᱾ ᱱᱚᱰᱮ ᱜᱮ ᱱᱚᱜᱼᱚ ᱱᱚᱣᱟ ᱠᱟᱛᱷᱟ ᱵᱷᱟᱹᱜᱤ ᱞᱮᱠᱟ ᱵᱩᱡᱷᱟᱹᱣ ᱫᱚᱨᱠᱟᱨ ᱡᱮ ᱪᱮᱫ ᱟᱠᱟᱫ ᱵᱮᱵᱚᱦᱟᱨ ᱫᱚ ᱞᱟᱠᱪᱟᱨ ᱵᱟᱝ ᱠᱚ ᱢᱮᱛᱟᱜᱼᱟ᱾ ᱢᱟᱹᱱᱢᱤ ᱠᱚᱣᱟᱜ ᱠᱤᱪᱷᱩ ᱵᱮᱵᱚᱦᱟᱨ ᱱᱤᱡᱮᱨᱟᱜ ᱦᱩᱭᱩᱜᱼᱟ ᱟᱨ ᱠᱤᱪᱷᱩ ᱥᱟᱢᱩᱛᱤᱠ ᱱᱤᱡᱮᱨᱟᱜ ᱪᱮᱫ ᱟᱠᱟᱫ ᱵᱮᱵᱚᱦᱟᱨ ᱞᱟᱠᱪᱟᱨ ᱨᱮ ᱵᱟᱝ ᱢᱮᱥᱟᱜᱼᱟ᱾ ᱠᱮᱵᱚᱞ ᱚᱱᱟ ᱵᱮᱵᱚᱦᱟᱨ ᱞᱟᱠᱪᱟᱨ ᱛᱟᱞᱟᱛᱮ ᱦᱤᱡᱩᱜᱼᱟ, ᱡᱟᱦᱟᱸ ᱵᱟᱹᱲᱛᱤ ᱦᱚᱲ ᱠᱚ ᱵᱮᱵᱚᱦᱟᱨᱟ, ᱚᱱᱟᱛᱮ ᱥᱟᱢᱩᱦᱤᱠ ᱦᱮᱣᱟ ᱠᱚ ᱞᱟᱹᱭᱟ᱾ ᱯᱮ ᱨᱮᱭᱟᱜ ᱫᱚ ᱞᱟᱠᱪᱟᱨ ᱯᱟᱥᱱᱟᱣ ᱥᱮ ᱵᱚᱫᱚᱞᱚᱜ ᱨᱮᱱᱟᱜ ᱜᱩᱱᱮ ᱫᱚᱦᱚᱭᱟ᱾ Culture has communicative or transitive quality. ᱞᱟᱠᱪᱟᱨ ᱨᱮᱱᱟᱜ ᱢᱤᱫ ᱢᱩᱬᱩᱫ ᱵᱤᱥᱮᱥᱛᱟ ᱱᱚᱣᱟ ᱠᱟᱱᱟ ᱡᱮ ᱚᱱᱟ ᱨᱮᱱᱟᱜ ᱚᱠᱛᱚ ᱟᱨ ᱡᱟᱭᱜᱟ ᱨᱮ ᱯᱟᱥᱱᱟᱣ ᱦᱩᱭᱩᱜᱼᱟ᱾ ᱡᱚᱠᱷᱚᱱ ᱢᱤᱫ ᱵᱚᱝᱥᱚ ᱠᱷᱚᱱ ᱫᱚᱥᱟᱨ ᱵᱚᱝᱥᱚ ᱨᱮᱱᱟᱜ ᱢᱤᱫ ᱥᱟᱶᱛᱟ ᱨᱮ ᱞᱟᱠᱪᱟᱨ ᱵᱚᱫᱚᱞ ᱟᱠᱚ, ᱛᱚᱠᱷᱚᱱ ᱱᱚᱣᱟ ᱯᱟᱥᱱᱟᱣ ᱚᱠᱛᱮ ᱱᱟᱹᱯᱤᱛ ᱦᱩᱭᱩᱜᱼᱟ᱾ ᱟᱨ ᱱᱚᱣᱟ ᱜᱮ ᱯᱚᱨᱚᱢᱯᱚᱨᱟ ᱥᱮ ᱴᱨᱮᱰᱤᱥᱚᱱ ᱠᱚ ᱞᱟᱹᱭᱟ᱾ ᱱᱚᱣᱟ ᱜᱮ ᱡᱚᱠᱷᱚᱱ ᱞᱟᱦᱟ ᱞᱟᱠᱪᱟᱨ ᱠᱤᱪᱷᱩ ᱜᱩᱱ ᱢᱤᱫ ᱥᱟᱶᱛᱟ ᱨᱮ ᱪᱟᱞᱟᱣ ᱩᱛᱟᱹᱨᱚᱜᱼᱟ, ᱛᱚᱠᱷᱚᱱ ᱚᱱᱟ ᱡᱟᱭᱜᱟ ᱨᱮ ᱯᱟᱥᱱᱟᱣ ᱦᱩᱭᱩᱜᱼᱟ᱾ ᱚᱱᱟ ᱨᱮᱱᱟᱜ ᱰᱤᱯᱷᱤᱭᱩᱥᱚᱱ ᱠᱟᱞᱪᱟᱨ ᱨᱮᱱᱟᱜ ᱯᱟᱥᱱᱟᱣ ᱠᱚ ᱢᱮᱛᱟᱜᱼᱟ᱾ ᱢᱟᱹᱱᱢᱤᱭᱟᱜ ᱥᱟᱶᱛᱟ ᱨᱮ ᱯᱟᱹᱨᱥᱤ ᱢᱟᱨᱟᱝ ᱢᱚᱦᱚᱛ ᱢᱮᱱᱟᱜᱼᱟ᱾ ᱱᱚᱣᱟ ᱛᱟᱞᱟ ᱛᱮᱜᱮ ᱞᱟᱠᱪᱟᱨ ᱯᱟᱥᱱᱟᱣ ᱟᱨ ᱵᱚᱫᱚᱞᱚᱜᱼᱟ᱾ ᱯᱩᱱ ᱨᱮᱭᱟᱜ ᱞᱟᱠᱪᱟᱨ ᱨᱮ ᱥᱚᱧᱪᱚᱭ ᱵᱟᱧᱪᱟᱣ ᱨᱮᱱᱟᱜ ᱜᱩᱱ ᱛᱟᱦᱮᱱᱟ᱾ Culture has cumulative quality. ᱞᱟᱠᱪᱟᱨ ᱨᱮᱱᱟᱜ ᱢᱤᱫ ᱮᱴᱟᱜ ᱵᱤᱥᱚᱫ ᱢᱮᱱᱟᱜᱼᱟ᱾ ᱚᱱᱟ ᱨᱮᱱᱟᱜ ᱵᱟᱧᱪᱟᱣ ᱯᱨᱟᱠᱨᱤᱛᱤᱠ ᱠᱟᱱᱟ᱾ ᱡᱷᱚᱛᱚ ᱟᱠᱚ ᱛᱟᱭᱱᱚᱢ ᱯᱤᱲᱦᱤ ᱠᱚ ᱥᱮᱯᱮᱧ ᱠᱟᱠᱚᱣᱟ᱾ ᱡᱷᱚᱛᱚ ᱯᱤᱲᱦᱤ ᱜᱮ ᱟᱠᱚᱣᱟᱜ ᱞᱟᱠᱪᱟᱨ ᱦᱤᱡᱩᱜ ᱠᱟᱱ ᱯᱤᱲᱦᱤ ᱠᱚ ᱮᱢᱟ ᱦᱚᱴᱚ ᱟᱠᱚᱣᱟ᱾ ᱱᱚᱣᱟ ᱥᱟᱶᱛᱟ ᱟᱹᱨᱤ ᱨᱮ ᱱᱟᱣᱟ ᱯᱤᱲᱦᱤ ᱥᱤᱠᱟᱹᱨᱟᱠᱚ, ᱢᱮᱱᱠᱷᱟᱱ ᱱᱤᱡᱮᱨᱟᱜ ᱚᱠᱛᱚ ᱨᱮ ᱠᱤᱪᱷᱩ ᱵᱟᱝ ᱠᱤᱪᱷᱩ ᱵᱷᱟᱸᱰᱟᱣ ᱤᱫᱤᱭᱟᱠᱚ᱾ ᱚᱱᱠᱟᱜᱮ ᱛᱮᱥᱟᱨ ᱯᱤᱲᱦᱤ ᱫᱚᱥᱟᱨ ᱯᱤᱲᱦᱤ ᱠᱷᱚᱱ ᱠᱚ ᱧᱟᱢᱟ᱾ ᱞᱟᱠᱪᱟᱨ ᱠᱚ ᱤᱫᱤ ᱠᱟᱛᱮ ᱟᱜᱟᱢ ᱥᱮ ᱞᱟᱦᱟ ᱠᱟᱹᱢᱤ ᱦᱚᱨᱟ ᱮᱛᱚᱦᱚᱵᱟ ᱟᱨ ᱠᱤᱪᱷᱩ ᱵᱟᱝ ᱠᱤᱪᱷᱩ ᱡᱚᱲᱟᱣᱚᱜᱼᱟ᱾ ᱱᱚᱝᱠᱟ ᱜᱮ ᱯᱤᱲᱦᱤ ᱠᱷᱚᱱ ᱯᱤᱲᱦᱤ ᱱᱚᱣᱟ ᱪᱟᱞᱟᱣ ᱤᱫᱤᱜᱼᱟ ᱟᱨ ᱞᱟᱠᱪᱟᱨ ᱨᱮᱱᱟᱜ ᱟᱠᱟᱨ ᱦᱚᱸ ᱵᱟᱲᱦᱟᱣ ᱤᱫᱤᱜᱼᱟ᱾ ᱢᱟᱱᱟᱣ ᱟᱨ ᱞᱟᱠᱪᱟᱨ ᱨᱮᱱᱟᱜ ᱡᱟᱦᱟᱸ ᱪᱟᱞᱟᱜ ᱠᱟᱱ ᱚᱠᱛᱮ ᱨᱮᱵᱚᱱ ᱧᱮᱞᱮᱫᱼᱟ, ᱚᱱᱟ ᱱᱟᱣᱟ ᱵᱟᱧᱪᱟᱣ ᱨᱮᱱᱟᱜ ᱜᱮ ᱠᱟᱨᱚᱱ ᱠᱟᱱᱟ᱾ ᱱᱚᱣᱟ ᱠᱟᱨᱚᱱ ᱛᱮᱜᱮ ᱞᱟᱠᱪᱟᱨ ᱟᱡᱟᱜ ᱯᱟᱨᱚᱢᱚᱜ ᱠᱟᱱ ᱠᱷᱟᱱ ᱫᱚ ᱢᱟᱨᱟᱝ ᱥᱮ ᱵᱟᱹᱲᱛᱤ ᱯᱟᱥᱱᱟᱣ ᱛᱟᱦᱮᱱᱟ᱾ ᱢᱚᱬᱮ ᱨᱮᱭᱟᱜ ᱞᱟᱠᱪᱟᱨ ᱢᱟᱹᱱᱢᱤᱭᱟᱜ ᱫᱚᱨᱠᱟᱨ ᱠᱚᱭ ᱯᱩᱨᱟᱹᱣᱟ᱾ Culture satisfies human needs. ᱢᱟᱹᱱᱢᱤ ᱵᱟᱹᱲᱛᱤ ᱠᱟᱭᱛᱮ ᱫᱚᱨᱠᱟᱨ ᱠᱚ ᱫᱚᱦᱚᱭᱟ, ᱡᱟᱦᱟᱸ ᱨᱮᱱᱟᱜ ᱛᱤᱨᱯᱤᱛ ᱫᱚᱨᱠᱟᱨᱟ᱾ ᱞᱟᱠᱪᱟᱨ ᱨᱮᱱᱟᱜ ᱢᱤᱫ ᱵᱤᱥᱮᱥ ᱜᱩᱱ ᱢᱟᱹᱱᱢᱤᱭᱟᱜ ᱫᱚᱨᱠᱟᱨᱮ ᱯᱩᱨᱟᱹᱣᱟ᱾ ᱢᱚᱞᱤᱱᱚᱣᱥᱠᱤ ᱦᱟᱜ ᱵᱤᱪᱟᱹᱨ ᱠᱟᱱᱟ ᱡᱮ ᱞᱟᱠᱪᱟᱨ ᱫᱚ ᱯᱨᱚᱛᱛᱮᱠ ᱛᱚᱛᱛᱚ ᱡᱟᱦᱟᱸ ᱵᱟᱝ ᱡᱟᱦᱟᱸ ᱦᱚᱲ ᱫᱚᱨᱠᱟᱨᱮ ᱯᱩᱨᱟᱹᱣ ᱞᱟᱹᱜᱤᱫ ᱦᱩᱭᱩᱜᱼᱟ᱾ ᱵᱤᱱᱟᱹ ᱞᱟᱹᱠᱛᱤᱭᱟᱱ ᱟᱨ ᱠᱟᱹᱢᱤ ᱨᱮᱱᱟᱜ ᱡᱟᱦᱟᱱ ᱞᱟᱠᱪᱟᱨ ᱨᱮᱱᱟᱜ ᱛᱚᱛᱛᱚ ᱡᱤᱣᱤᱫ ᱵᱟᱝ ᱛᱟᱦᱮᱱᱟ᱾ ᱛᱩᱨᱩᱭ ᱨᱮᱭᱟᱜ, ᱞᱟᱠᱪᱟᱨ ᱨᱮ ᱟᱨ ᱚᱠᱛᱚ ᱱᱟᱹᱯᱤᱛ ᱨᱮᱱᱟᱜ ᱜᱩᱱ ᱛᱟᱦᱮᱱᱟ᱾ ᱢᱟᱹᱱᱢᱤ ᱱᱚᱣᱟ ᱫᱷᱟᱹᱨᱛᱤ ᱨᱮ ᱵᱤᱵᱷᱤᱱᱱᱚ ᱦᱟᱹᱴᱤᱧ ᱟᱨ ᱡᱟᱭᱜᱟ ᱨᱮᱠᱚ ᱛᱟᱦᱮᱱᱟ᱾ ᱡᱚᱛᱚ ᱡᱟᱭᱜᱟ ᱨᱮᱱᱟᱜ ᱜᱮ ᱟᱡᱟᱜ ᱚᱛᱚᱱᱟᱜ ᱨᱮᱱᱟᱜ ᱢᱚᱦᱚᱛᱛᱚ ᱢᱮᱱᱟᱜᱼᱟ᱾ ᱡᱟᱦᱟᱸ ᱨᱮ ᱵᱟᱹᱞᱤ ᱠᱷᱟᱱ, ᱡᱟᱦᱟᱸ ᱨᱮᱫᱚ ᱯᱞᱮᱱ ᱡᱟᱭᱜᱟ ᱟᱨ ᱡᱟᱦᱟᱸ ᱨᱮᱫᱚ ᱵᱤᱨ ᱵᱩᱨᱩ ᱠᱚ᱾ ᱱᱚᱝᱠᱟ ᱜᱮ ᱡᱟᱦᱟᱸ ᱨᱮᱫᱚ ᱞᱚᱞᱚ ᱠᱷᱟᱱ, ᱡᱟᱦᱟᱸ ᱨᱮᱫᱚ ᱨᱟᱵᱟᱝ ᱧᱟᱢᱚᱜᱼᱟ᱾ ᱞᱟᱠᱪᱟᱨ ᱨᱮᱱᱟᱜ ᱜᱚᱲᱚ ᱛᱮᱜᱮ ᱡᱩᱫᱟᱹ ᱡᱩᱫᱟᱹ ᱚᱛᱚᱱᱚᱜ ᱨᱮᱱᱟᱜ ᱡᱟᱭᱜᱟ ᱚᱠᱛᱚ ᱱᱟᱹᱯᱤᱛ ᱛᱟᱦᱮᱱᱟ ᱟᱨ ᱡᱤᱣᱤᱫ ᱠᱚ ᱛᱟᱦᱮᱸ ᱫᱟᱲᱮᱭᱟᱜᱼᱟ᱾ ᱡᱩᱫᱟᱹ ᱡᱩᱫᱟᱹ ᱴᱷᱟᱶ ᱨᱮ ᱛᱟᱦᱮᱱ ᱦᱚᱲ ᱠᱚᱣᱟᱜ ᱞᱟᱠᱪᱟᱨ ᱨᱮ ᱡᱩᱫᱟᱹ ᱨᱮᱱᱟᱜ ᱠᱟᱨᱚᱱ ᱦᱚᱸ ᱢᱮᱱᱟᱜᱼᱟ᱾ ᱚᱱᱟ ᱵᱟᱫ ᱠᱟᱛᱮ ᱨᱮᱦᱚᱸ ᱚᱠᱛᱚ ᱚᱠᱛᱚ ᱨᱮᱱᱟᱜ ᱫᱚᱨᱠᱟᱨ ᱨᱮ ᱯᱚᱨᱤᱵᱚᱨᱛᱚᱱ ᱦᱩᱭᱩᱜᱼᱟ᱾ ᱩᱱᱠᱩᱣᱟᱜ ᱵᱤᱪᱟᱹᱨ ᱟᱨ ᱨᱩᱪᱤ ᱠᱚᱦᱚᱸ ᱵᱚᱫᱚᱞᱚᱜᱼᱟ᱾ ᱞᱟᱠᱪᱟᱨ ᱫᱚ ᱱᱚᱝᱠᱟ ᱵᱚᱫᱚᱞᱚᱜ ᱨᱮᱱᱟᱜ ᱚᱠᱛᱚ ᱨᱮ ᱚᱵᱚᱥᱛᱷᱟ ᱦᱚᱛᱮᱛᱮ ᱢᱟᱹᱱᱢᱤ ᱜᱚᱲᱚ ᱟᱠᱚᱣᱟ᱾ ᱮᱭᱟᱭ ᱨᱮᱭᱟᱜ, ᱞᱟᱠᱪᱟᱨ ᱵᱚᱫᱚᱞ ᱪᱟᱞᱟᱜᱼᱟ ᱧᱟᱢ ᱞᱮᱱᱠᱷᱟᱱ ᱚᱠᱛᱚ ᱱᱟᱹᱯᱤᱛ ᱨᱮ ᱚᱵᱚᱥᱛᱷᱟ ᱨᱮ ᱛᱟᱦᱮᱱᱟ᱾ ᱱᱚᱣᱟ ᱠᱟᱨᱚᱱ ᱛᱮᱜᱮ ᱱᱚᱣᱟ ᱞᱟᱠᱪᱟᱨ ᱫᱚ ᱞᱟᱦᱟ ᱪᱟᱞᱟᱜᱼᱟ᱾ ᱞᱟᱠᱪᱟᱨ ᱩᱭᱦᱟᱹᱨ ᱟᱱᱟᱜ ᱠᱟᱱᱟ᱾ ᱯᱨᱚᱛᱛᱮᱠ ᱥᱟᱶᱛᱟ ᱨᱮ ᱢᱤᱫ ᱵᱤᱥᱮᱥ ᱞᱟᱠᱪᱟᱨ ᱦᱩᱭᱩᱜᱼᱟ, ᱡᱟᱦᱟᱸ ᱵᱟᱹᱲᱛᱤ ᱜᱩᱱ ᱠᱚ ᱥᱟᱞᱟᱜ ᱦᱚᱲ ᱠᱚᱣᱟᱜ ᱟᱨ ᱥᱚᱢᱩᱦᱚ ᱠᱚ ᱞᱟᱹᱜᱤᱫ ᱩᱭᱦᱟᱹᱨ ᱟᱱᱟᱜ ᱛᱟᱦᱮᱱᱟ᱾ ᱢᱤᱫ ᱞᱟᱠᱪᱟᱨ ᱵᱮᱵᱚᱦᱟᱨᱟᱜ ᱯᱨᱚᱛᱤᱢᱟᱱ ᱟᱨ ᱥᱟᱶᱛᱟ ᱨᱮᱭᱟᱜ ᱫᱟᱱ ᱠᱚ ᱡᱟᱨᱣᱟᱭᱟ᱾ ᱥᱟᱶᱛᱟ ᱨᱤᱱ ᱦᱚᱲ ᱠᱚ ᱱᱟᱣᱟ ᱩᱭᱦᱟᱹᱨ ᱟᱱᱟᱜ ᱞᱮᱠᱟ ᱛᱮᱜᱮ ᱵᱮᱵᱚᱦᱟᱨ ᱨᱮᱱᱟᱜ ᱠᱚ ᱪᱷᱩᱴᱟᱹᱜᱼᱟ᱾ ᱞᱟᱠᱪᱟᱨ ᱨᱮ ᱥᱚᱢᱟᱱ ᱛᱟᱦᱮᱸ ᱟᱨ ᱥᱚᱝᱜᱚᱴᱷᱚᱱ ᱛᱟᱦᱮᱱᱟ᱾ Culture has integrative quality. ᱯᱨᱚᱛᱛᱮᱠ ᱞᱟᱠᱪᱟᱨ ᱨᱮ ᱞᱟᱠᱪᱟᱨ ᱟᱹᱨᱤ ᱛᱚᱛᱛᱚ ᱟᱨ ᱛᱚᱛᱛᱚ ᱥᱚᱢᱩᱦᱚ ᱛᱟᱦᱮᱱᱟ᱾ ᱱᱚᱣᱟ ᱨᱮ ᱥᱚᱝᱜᱚᱴᱷᱚᱱ ᱨᱮᱱᱟᱜ ᱱᱤᱭᱚᱢ ᱨᱮ ᱛᱚᱯᱚᱞ ᱟᱨ ᱥᱚᱢᱟᱱ ᱛᱟᱦᱮᱱᱟ, ᱡᱟᱦᱟᱸ ᱞᱟᱠᱪᱟᱨ ᱟᱹᱨᱤ ᱛᱚᱱᱛᱨᱚ, ᱠᱟᱞᱪᱟᱨ ᱥᱤᱥᱴᱮᱢ ᱠᱚ ᱢᱮᱛᱟᱜᱼᱟ᱾ ᱡᱚᱛᱚ ᱠᱚᱜᱮ ᱱᱚᱝᱠᱟ ᱱᱚᱝᱠᱟ ᱦᱟᱱᱟ ᱱᱟᱣᱟ ᱥᱟᱞᱟᱜ ᱱᱚᱝᱠᱟ ᱡᱚᱯᱲᱟᱣ ᱛᱟᱦᱮᱱᱟ ᱟᱨ ᱢᱤᱫᱴᱮᱱ ᱛᱟᱦᱮᱱᱟ᱾ ᱡᱩᱫᱤ ᱢᱤᱫᱴᱟᱝ ᱨᱮ ᱚᱨᱥᱚᱝ ᱯᱟᱲᱟᱜ ᱠᱷᱟᱱ ᱮᱴᱟᱜᱟᱜ ᱨᱮᱦᱚᱸ ᱚᱨᱥᱚᱝ ᱦᱩᱭᱩᱜᱼᱟ ᱟᱨ ᱚᱱᱟ ᱥᱚᱢᱟᱱ ᱨᱮᱱᱟᱜ ᱮ ᱪᱮᱥᱴᱟᱭᱟ᱾ ᱱᱚᱣᱟ ᱥᱚᱢᱟᱱ ᱜᱮ ᱞᱟᱠᱪᱟᱨ ᱛᱚᱛᱛᱚ᱾ ᱥᱚᱨᱵᱚ ᱥᱚᱢᱚᱭ ᱪᱟᱞᱟᱣ ᱦᱤᱡᱩᱜᱼᱟ᱾ ᱱᱚᱣᱟ ᱯᱨᱚᱠᱨᱤᱭᱟ ᱨᱮᱱᱟᱜ ᱠᱟᱨᱚᱱ ᱵᱚᱫᱚᱞᱟᱱᱟᱜ ᱚᱵᱚᱥᱛᱷᱟ ᱨᱮ ᱞᱟᱠᱪᱟᱨ ᱨᱮᱱᱟᱜ ᱥᱚᱢᱟᱱ ᱟᱨ ᱢᱤᱫ ᱴᱷᱮᱱ ᱵᱮᱱᱟᱣ ᱛᱟᱦᱮᱱᱟ᱾ ᱱᱚᱣᱟ ᱡᱩᱜᱽ ᱡᱩᱫᱤ ᱞᱟᱠᱪᱟᱨ ᱨᱮ ᱵᱟᱝ ᱛᱟᱦᱮᱱ ᱠᱷᱟᱱ, ᱢᱤᱫ ᱵᱷᱟᱜᱽ ᱠᱷᱚᱱ ᱫᱚᱥᱟᱨ ᱵᱷᱟᱜᱽ ᱫᱚ ᱮᱠᱫᱚᱢ ᱥᱟᱱᱟᱢᱟᱜ ᱡᱩᱫᱟᱹ ᱦᱩᱭᱩᱜᱼᱟ᱾ 10 ᱨᱮᱭᱟᱜ, ᱞᱟᱠᱪᱟᱨ ᱢᱟᱹᱱᱢᱤᱭᱟᱜ ᱵᱮᱠᱛᱤᱛᱛᱚ ᱵᱮᱱᱟᱣ ᱨᱮ ᱦᱚᱠ ᱛᱟᱦᱮᱱᱟ᱾ Culture is fundamental in forming human personality. ᱯᱨᱚᱛᱛᱮᱠ ᱦᱚᱲ ᱠᱤᱪᱷᱩ ᱟᱞᱟᱫᱟ ᱞᱚᱠᱠᱷᱚᱱ ᱠᱚ ᱫᱚᱦᱚᱭᱟ ᱮᱵᱚᱝ ᱮᱴᱟᱜ ᱦᱚᱲ ᱚᱱᱠᱟ ᱵᱟᱝ ᱠᱚ ᱫᱚᱦᱚᱭᱟ᱾ ᱠᱤᱪᱷᱩ ᱱᱚᱝᱠᱟᱱ ᱞᱟᱠᱪᱟᱨ ᱦᱩᱭᱩᱜᱼᱟ, ᱞᱟᱦᱟ ᱯᱨᱚᱛᱛᱮᱠ ᱦᱚᱲ ᱨᱮ ᱧᱟᱢ ᱫᱟᱲᱮᱭᱟᱜᱼᱟ᱾ ᱱᱚᱣᱟ ᱞᱟᱠᱪᱟᱨ ᱟᱹᱨᱤ ᱚᱨᱥᱚᱝ ᱨᱮᱱᱟᱜ ᱚᱨᱡᱚ ᱠᱟᱱᱟ᱾ ᱯᱨᱚᱛᱛᱮᱠ ᱞᱟᱠᱪᱟᱨ ᱨᱮ ᱠᱤᱪᱷᱩ ᱢᱟᱹᱱᱟᱱ, ᱫᱟᱢᱟᱱ ᱟᱫᱚᱨᱥᱚ ᱛᱟᱦᱮᱱᱟ᱾ ᱚᱱᱟ ᱞᱮᱠᱟ ᱛᱮᱜᱮ ᱚᱱᱟ ᱞᱟᱠᱪᱟᱨ ᱨᱮ ᱦᱟᱨᱟᱵᱩᱨᱩ ᱥᱚᱫᱚᱥᱥᱚ ᱠᱚᱣᱟᱜ ᱵᱮᱠᱛᱤᱛᱛᱚ ᱩᱛᱱᱟᱹᱣ ᱦᱩᱭᱩᱜᱼᱟ᱾ ᱱᱚᱣᱟ ᱠᱟᱨᱚᱱ ᱠᱟᱱᱟ ᱠᱤ ᱵᱷᱟᱨᱚᱛᱤᱭᱚ ᱞᱟᱠᱪᱟᱨ ᱨᱮ ᱦᱟᱨᱟᱵᱩᱨᱩ ᱥᱚᱫᱚᱥᱥᱚ ᱠᱚᱣᱟᱜ ᱵᱮᱠᱛᱤᱛᱛᱚ ᱩᱛᱱᱟᱹᱣ ᱦᱩᱭᱩᱜᱼᱟ᱾ ᱱᱚᱣᱟ ᱠᱟᱨᱚᱱ ᱠᱟᱱᱟ ᱠᱤ ᱵᱷᱟᱨᱚᱛᱤᱭᱚ ᱞᱟᱠᱪᱟᱨ ᱨᱮ ᱦᱟᱨᱟᱵᱩᱨᱩ ᱟᱠᱟᱱ ᱦᱚᱲ ᱠᱚᱣᱟᱜ ᱢᱩᱲᱩᱫ ᱵᱮᱠᱛᱤᱛᱛᱚ ᱰᱷᱚᱝ ᱮᱴᱟᱜ ᱞᱟᱠᱪᱟᱨ ᱨᱮ ᱦᱟᱨᱟ ᱟᱠᱟᱱ ᱦᱚᱲ ᱠᱷᱚᱱ ᱡᱩᱫᱟᱹ ᱦᱩᱭᱩᱜᱼᱟ᱾ ᱯᱨᱚᱛᱛᱮᱠ ᱥᱟᱶᱛᱟ ᱨᱮᱭᱟᱜ ᱢᱤᱫ ᱵᱤᱥᱮᱥ ᱞᱟᱠᱪᱟᱨ ᱦᱩᱭᱩᱜᱼᱟ᱾ Culture is distinctive in any society. ᱯᱨᱚᱛᱛᱮᱠ ᱥᱟᱶᱛᱟ ᱨᱮᱱᱟᱜ᱾ ᱯᱨᱚᱛᱛᱮᱠ ᱥᱟᱶᱛᱟ ᱟᱡᱟᱜ ᱡᱟᱭᱜᱟ, ᱵᱷᱳᱜᱳᱞᱤᱠ ᱚᱛᱱᱚᱜ ᱟᱨ ᱥᱟᱶᱛᱟ ᱨᱮᱱᱟᱜ ᱫᱚᱨᱠᱟᱨ ᱞᱮᱠᱟᱛᱮ ᱟᱠᱚ ᱟᱠᱚᱣᱟᱜ ᱞᱟᱠᱪᱟᱨ ᱠᱚ ᱵᱮᱱᱟᱣᱟ᱾ ᱱᱚᱣᱟ ᱜᱮ ᱠᱟᱨᱚᱱ ᱠᱟᱱᱟ ᱡᱮ ᱯᱨᱚᱛᱛᱮᱠ ᱥᱟᱶᱛᱟ ᱨᱮᱱᱟᱜ ᱞᱟᱠᱪᱟᱨ ᱮᱴᱟᱜ ᱞᱟᱠᱪᱟᱨ ᱠᱚ ᱠᱷᱚᱱ ᱡᱩᱫᱟᱹ ᱦᱩᱭᱩᱜᱼᱟ᱾ ᱱᱚᱣᱟ ᱜᱮ ᱠᱳᱱᱳ ᱥᱚᱱᱫᱮᱦᱚ ᱜᱮ ᱵᱟᱝ ᱡᱮ ᱢᱟᱹᱱᱢᱤᱭᱟᱜ ᱫᱚᱨᱠᱟᱨ ᱥᱚᱢᱟᱱ ᱦᱩᱭᱩᱜᱼᱟ᱾ ᱱᱚᱣᱟ ᱠᱟᱨᱚᱱ ᱠᱟᱱᱟ ᱡᱮ ᱠᱤᱪᱷᱩ ᱠᱟᱞᱪᱟᱨᱤᱠ ᱜᱩᱱ ᱯᱨᱚᱛᱛᱮᱠ ᱥᱟᱶᱛᱟ ᱨᱮ ᱧᱟᱢᱚᱜᱼᱟ, ᱢᱮᱱᱠᱷᱟᱱ ᱯᱨᱚᱛᱛᱮᱠ ᱥᱟᱶᱛᱟ ᱟᱡᱟᱜ ᱵᱤᱥᱮᱥ ᱛᱚᱨᱤᱠᱟ ᱛᱮ ᱫᱚᱨᱠᱟᱨ ᱮ ᱯᱩᱨᱟᱹᱣᱟ᱾ ᱡᱩᱫᱟᱹ ᱥᱚᱝᱥᱛᱷᱟ ᱨᱮᱭᱟᱜ ᱨᱩᱯ ᱡᱩᱫᱟᱹ ᱥᱟᱶᱛᱟ ᱨᱮ ᱡᱩᱫᱟᱹ ᱡᱩᱫᱟᱹ ᱦᱩᱭᱩᱜᱼᱟ᱾ ᱱᱚᱣᱟ ᱠᱟᱨᱚᱱ ᱡᱮ ᱯᱨᱚᱛᱛᱮᱠ ᱥᱟᱶᱛᱟ ᱨᱮᱱᱟᱜ ᱞᱟᱠᱪᱟᱨ ᱞᱟᱹᱴᱩ ᱥᱚᱨᱮᱥ ᱦᱩᱭᱩᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾